ᱤᱥᱥᱚᱨ ᱜᱮᱭ ᱥᱟᱨᱦᱟᱣ ᱠᱚᱜ ᱢᱟ᱾ ᱮᱱᱛᱮ ᱛᱮᱦᱮᱧ ᱟᱭᱟᱜ ᱠᱟᱛᱷᱟ ᱟᱸᱡᱚᱢ ᱞᱟᱹᱜᱤᱫ ᱡᱚᱛᱚ ᱦᱚᱲ ᱟᱹᱛ ᱟᱨ ᱚᱠᱛᱮ ᱮᱢ ᱠᱟᱜ ᱵᱚᱱᱟ᱾ ᱤᱧ ᱟᱯᱮ ᱨᱮᱱ ᱵᱚᱭᱦᱟ ᱯᱭᱟᱨᱮᱞᱟᱞ ᱢᱟᱨᱟᱱᱰᱤ, ᱱᱚᱣᱟ ᱟᱞᱯᱷᱟ ᱟᱨ ᱳᱢᱮᱜᱟ ᱥᱚᱢᱵᱟᱫ ᱪᱮᱱᱮᱞ ᱨᱮᱭᱟᱜ ᱱᱚᱣᱟ ᱵᱷᱤᱰᱤᱭᱳ ᱨᱮ ᱤᱧᱟᱹᱜ ᱢᱚᱱ ᱚᱱᱛᱚᱨ ᱠᱷᱚᱱ ᱟᱹᱰᱤ ᱨᱟᱹᱥᱠᱟᱹ ᱛᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ ᱱᱚᱣᱟ ᱵᱷᱤᱰᱤᱭᱳ ᱨᱮ᱾ ᱡᱚᱛᱚ ᱠᱚ ᱡᱟᱭ ᱢᱟᱹᱥᱤ ᱠᱤ ᱡᱤᱥᱩ ᱢᱟᱨᱟᱝ᱾ ᱛᱚᱵᱮ ᱛᱮᱦᱮᱧᱟᱜ ᱵᱷᱤᱰᱤᱭᱳ ᱨᱮᱵᱚᱱ ᱵᱟᱰᱟᱭᱟ, ᱛᱮᱦᱮᱧ ᱟᱵᱚᱣᱟᱜ ᱥᱚᱢᱟᱡᱽ ᱨᱮ ᱥᱮ ᱟᱵᱚ ᱟᱛᱳ ᱚᱲᱟᱜ ᱨᱮ ᱟᱹᱰᱤ ᱟᱭᱢᱟ ᱩᱛᱟᱹᱨ ᱡᱩᱣᱟᱹᱱ ᱵᱚᱭᱦᱟ ᱢᱤᱥᱨᱟ ᱠᱚ ᱢᱮᱱᱟᱜ ᱠᱚᱣᱟ, ᱟᱨ ᱡᱟᱦᱟᱸᱭ ᱫᱚ ᱯᱟᱲᱦᱟᱣ ᱨᱮ ᱢᱮᱱᱟᱜ ᱠᱚᱣᱟ, ᱡᱟᱦᱟᱸᱭ ᱫᱚ ᱠᱟᱹᱢᱤ ᱨᱮ ᱢᱮᱱᱟᱜ ᱠᱚᱣᱟ, ᱥᱮ ᱡᱟᱦᱟᱸᱭ ᱫᱚ ᱟᱯᱟᱱ ᱟᱹᱯᱤᱱ ᱵᱤᱡᱽᱱᱮᱥ ᱨᱮ ᱢᱮᱱᱟᱜ ᱠᱚᱣᱟ᱾ ᱟᱫᱚ ᱛᱮᱦᱮᱧ ᱪᱮᱫ ᱞᱮᱠᱟ ᱩᱱᱠᱩᱣᱟᱜ ᱫᱮᱱᱤᱠ ᱡᱤᱭᱚᱱ ᱠᱚ ᱠᱷᱮᱢᱟᱣ ᱫᱟ, ᱱᱚᱣᱟ ᱵᱟᱵᱚᱛ ᱨᱮ ᱥᱮ ᱩᱱᱠᱩ ᱡᱩᱣᱟᱹᱱ ᱠᱚ ᱵᱟᱵᱚᱛ ᱨᱮ ᱛᱮᱦᱮᱧ ᱥᱚᱥᱛᱚᱨ ᱪᱮᱫ ᱮ ᱢᱮᱱᱫᱟ, ᱱᱚᱣᱟ ᱵᱟᱵᱚᱛ ᱨᱮ ᱛᱮᱦᱮᱧ ᱯᱩᱥᱴᱟᱹᱣ ᱛᱮ ᱱᱚᱣᱟ ᱵᱷᱤᱰᱤᱭᱳ ᱨᱮᱵᱚᱱ ᱵᱟᱰᱟᱭᱟ᱾ ᱟᱫᱚ ᱚᱱᱟ ᱤᱭᱟᱹᱛᱮᱧ ᱢᱮᱱ ᱠᱮᱭᱟ, ᱱᱚᱣᱟ ᱵᱷᱤᱰᱤᱭᱳ ᱢᱩᱪᱟᱹᱫ ᱦᱟᱹᱵᱤᱡ ᱧᱮᱞ ᱢᱮ, ᱟᱹᱰᱤ ᱞᱟᱢᱵᱟ ᱵᱷᱤᱰᱤᱭᱳ ᱫᱚ ᱵᱟᱝ ᱠᱟᱱᱟ, ᱟᱨ ᱯᱩᱥᱴᱟᱹᱣ ᱛᱮ ᱡᱮᱢᱚᱱᱮᱢ ᱵᱟᱰᱟᱭ᱾ ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱵᱟᱢ ᱥᱟᱵᱥᱠᱨᱟᱭᱤᱵ ᱠᱟᱜ ᱠᱷᱟᱡ ᱢᱟ ᱥᱟᱵᱥᱠᱨᱟᱭᱤᱵ ᱢᱮ, ᱟᱨ ᱚᱱᱟ ᱵᱮᱞ ᱟᱭᱠᱚᱱ ᱵᱟᱴᱚᱱ ᱦᱚᱸ ᱚᱞ ᱨᱮ ᱥᱤᱞᱮᱠᱴ ᱠᱟᱢ, ᱡᱮᱢᱚᱱ ᱡᱚᱛᱚ ᱵᱷᱤᱰᱤᱭᱳ ᱟᱢᱮᱢ ᱧᱟᱢ᱾ ᱟᱨ ᱱᱚᱣᱟ ᱴᱤᱢ ᱠᱷᱚᱡ ᱡᱟᱣᱜᱮ ᱟᱞᱮ ᱠᱚᱭ ᱡᱚᱝ ᱨᱮ ᱡᱟᱢᱟᱲ ᱠᱟᱱ ᱞᱮ ᱛᱟᱦᱮᱱ ᱠᱟᱱᱟ ᱟᱯᱮ ᱢᱤᱢᱤᱫ ᱵᱚᱭᱦᱟ ᱢᱤᱥᱨᱟ ᱠᱚ ᱞᱟᱹᱜᱤᱫ᱾ ᱛᱤᱱᱟᱹᱜ ᱫᱚ ᱱᱚᱣᱟ ᱨᱮ ᱧᱩᱛᱩᱢ ᱯᱮ ᱚᱞ ᱦᱚᱪᱚ ᱟᱠᱟᱫ, ᱛᱤᱱᱟᱹᱜ ᱫᱚ ᱵᱷᱤᱰᱤᱭᱳ ᱯᱮ ᱧᱮᱞᱮᱫ ᱠᱟᱱ, ᱛᱮᱦᱮᱧ ᱫᱚ ᱛᱤᱱᱟᱹᱜ ᱫᱚ ᱟᱯᱮ ᱵᱤᱥᱣᱟᱹᱥ ᱠᱟᱛᱮ ᱛᱮᱦᱮᱧ ᱤᱥᱚᱨᱟᱜ ᱠᱟᱛᱷᱟ ᱯᱮ ᱟᱛᱟᱝ ᱮᱫ ᱠᱟᱱ, ᱡᱚᱛᱚ ᱠᱚ ᱞᱟᱹᱜᱤᱫ ᱞᱮ ᱠᱚᱭ ᱡᱚᱝ ᱫᱟ, ᱡᱮᱢᱚᱱ ᱤᱥᱚᱨᱟᱜ ᱢᱤᱫᱴᱮᱱ ᱵᱤᱥᱮᱥ ᱫᱩᱞᱟᱹᱲ, ᱤᱥᱚᱨᱟᱜ ᱵᱷᱚᱨ ᱟᱢᱟᱜ ᱡᱤᱭᱚᱱ ᱨᱮ, ᱟᱯᱮᱭᱟᱜ ᱜᱷᱟᱨᱚᱸᱡᱽ ᱨᱮ ᱡᱮᱢᱚᱱ ᱛᱟᱦᱮᱱ᱾ ᱟᱫᱚ ᱛᱚᱵᱮ ᱫᱮᱞᱟ ᱵᱷᱤᱰᱤᱭᱳ ᱫᱚ ᱞᱟᱦᱟ ᱥᱮᱫ ᱵᱚᱱ ᱧᱮᱞ ᱵᱚᱱ ᱟᱨ ᱵᱚᱱ ᱵᱟᱰᱟᱭᱟ ᱯᱩᱥᱴᱟᱹᱣ ᱛᱮ᱾ ᱛᱮᱦᱮᱧ ᱟᱵᱚᱣᱟᱜ ᱥᱚᱢᱟᱡᱽ ᱨᱮ ᱟᱹᱰᱤ ᱟᱭᱢᱟ ᱩᱛᱟᱹᱨ ᱡᱩᱣᱟᱹᱱ ᱠᱚᱲᱟ ᱠᱩᱲᱤ ᱠᱚ ᱢᱮᱱᱟᱜ ᱠᱚᱣᱟ, ᱥᱮ ᱟᱭᱢᱟ ᱵᱚᱭᱦᱟ ᱢᱤᱥᱨᱟ ᱢᱮᱱᱟᱜ ᱠᱚᱣᱟ ᱛᱮᱦᱮᱧ, ᱟᱨ ᱚᱠᱚᱭ ᱫᱚ ᱯᱟᱲᱦᱟᱣ ᱨᱮ ᱢᱮᱱᱟᱜ ᱠᱚᱣᱟ, ᱚᱠᱚᱭ ᱫᱚ ᱠᱟᱹᱢᱤ ᱨᱮ ᱢᱮᱱᱟᱜ ᱠᱚᱣᱟ, ᱚᱠᱚᱭ ᱫᱚ ᱠᱟᱹᱴᱤᱡ ᱢᱟᱹᱴᱤᱡ ᱵᱤᱡᱽᱱᱮᱥ ᱨᱮ ᱢᱮᱱᱟᱜ ᱠᱚᱣᱟ, ᱟᱨ ᱚᱠᱚᱭ ᱫᱚ ᱟᱹᱰᱤ ᱰᱷᱮᱨ ᱫᱚ ᱛᱮᱦᱮᱧ ᱢᱮᱱᱟᱜ ᱠᱚᱣᱟ ᱟᱹᱣᱲᱤ ᱯᱟᱹᱛᱷᱟᱹᱣᱲᱤ ᱠᱚ ᱫᱟᱬᱟᱱ ᱠᱟᱱᱟ᱾ ᱛᱚᱵᱮ ᱯᱨᱚᱛᱮᱠ ᱦᱚᱲᱟᱜ ᱡᱤᱭᱚᱱ ᱨᱮ ᱥᱟᱭᱛᱟᱱ ᱫᱚ ᱱᱚᱝᱠᱟ ᱠᱟᱱᱟ, ᱥᱟᱭᱛᱟᱱᱟᱜ ᱪᱟᱹᱞᱤ ᱪᱚᱞᱚᱱ ᱫᱚ ᱯᱨᱚᱛᱮᱠ ᱢᱟᱱᱣᱟᱣᱟᱜ ᱡᱤᱭᱚᱱᱮ ᱠᱚᱭᱚᱜ ᱠᱟᱜ ᱠᱟᱱᱟ᱾ ᱟᱨ ᱚᱠᱚᱭ ᱛᱮᱦᱮᱧ ᱢᱟᱹᱥᱤ ᱨᱮᱱ ᱠᱟᱱᱟᱭ, ᱩᱱᱤ ᱫᱚ ᱟᱨᱦᱚᱸ ᱡᱟᱹᱥᱛᱤ ᱜᱮ ᱠᱚᱭᱚᱜ ᱟᱭ ᱠᱟᱱᱟ᱾ ᱟᱨ ᱩᱱᱤ ᱪᱮᱫ ᱮ ᱪᱤᱠᱟᱭᱮᱫᱟ, ᱩᱱᱤ ᱪᱮᱫ ᱞᱮᱠᱟ ᱪᱟᱹᱞᱤ ᱪᱚᱞᱚᱱ ᱫᱟ, ᱯᱨᱚᱛᱮᱠ ᱮᱠ ᱮᱠ ᱥᱮᱠᱮᱱᱰ ᱨᱮᱭᱟᱜ ᱟᱯᱰᱮᱴ ᱥᱟᱭᱛᱟᱱᱮ ᱦᱟᱛᱟᱣ ᱮᱫᱟ᱾ ᱡᱮ ᱠᱤ ᱱᱩᱭ ᱢᱟᱱᱣᱟ ᱪᱮᱫ ᱮ ᱪᱤᱠᱟᱹᱭᱮᱫᱟ, ᱱᱩᱭ ᱡᱩᱣᱟᱹᱱ ᱠᱚᱲᱟ ᱪᱮᱫ ᱮ ᱪᱤᱠᱟᱹᱭᱮᱫᱟ, ᱱᱩᱭ ᱡᱩᱣᱟᱹᱱ ᱠᱩᱲᱤ ᱪᱮᱫ ᱮ ᱪᱤᱠᱟᱹᱭᱮᱫᱟ, ᱱᱩᱭ ᱦᱚᱲ ᱫᱚ ᱪᱮᱫ ᱮ ᱪᱤᱠᱟᱹᱭᱮᱫᱟ, ᱡᱚᱛᱚ ᱦᱚᱲᱮ ᱛᱟᱹᱱᱠᱷᱤᱭᱮᱫ ᱠᱚᱱᱟ ᱟᱨᱮ ᱧᱮᱞ ᱮᱫᱟ᱾ ᱟᱨ ᱩᱱᱤ ᱫᱚ ᱟᱹᱛ ᱟᱨ ᱚᱠᱛᱮ ᱥᱮᱸᱫᱽᱨᱟᱭᱮᱫᱟ ᱡᱮ ᱠᱤ ᱱᱩᱭ ᱢᱟᱱᱣᱟ ᱪᱮᱫ ᱞᱮᱠᱟᱛᱮᱧ ᱞᱮᱸᱡᱮᱫ ᱧᱩᱨᱩᱭᱮᱭᱟ, ᱪᱮᱫ ᱞᱮᱠᱟᱛᱮᱧ ᱵᱷᱤᱸᱫᱟᱹᱲᱮᱭᱟ, ᱡᱮᱢᱚᱱ ᱠᱟᱹᱭ ᱜᱷᱟᱹᱴ ᱨᱮ ᱧᱩᱨᱩᱜ ᱟᱨ ᱱᱩᱭ ᱦᱚᱛᱮᱛᱮ ᱵᱟᱹᱲᱤᱡᱟᱜ ᱠᱟᱹᱢᱤ ᱦᱩᱭᱩᱜ, ᱚᱱᱠᱟ ᱥᱟᱱᱟᱭᱮᱫᱮ ᱠᱟᱱᱟ ᱥᱚᱭᱛᱟᱱ ᱫᱚ᱾ ᱟᱫᱚ ᱛᱤᱦᱤᱧ ᱡᱩᱣᱟᱹᱱ ᱠᱚ ᱫᱚ ᱪᱮᱫ ᱟᱹᱰᱤ ᱡᱟᱹᱥᱛᱤ ᱠᱚ ᱦᱩᱫᱤᱥ ᱫᱟ? ᱛᱤᱦᱤᱧ ᱢᱤᱫᱴᱮᱱ ᱡᱩᱣᱟᱹᱱ ᱩᱢᱮᱨ ᱦᱩᱭ ᱞᱮᱱᱠᱷᱟᱱ ᱩᱱᱤᱭᱟᱜ ᱦᱩᱫᱤᱥ, ᱩᱱᱤᱭᱟᱜ ᱵᱤᱪᱟᱨ ᱫᱚ ᱪᱮᱫ ᱞᱮᱠᱟ ᱠᱟᱱ ᱛᱟᱭᱟ? ᱩᱱᱤᱭᱟᱜ ᱥᱮᱱᱥ, ᱩᱱᱤᱭᱟᱜ ᱵᱤᱪᱟᱨ ᱵᱤᱢᱟᱹᱥ ᱪᱮᱫ ᱞᱮᱠᱟᱱᱟᱜ ᱦᱩᱭᱩᱜ ᱠᱟᱱ ᱛᱟᱭᱟ? ᱢᱤᱫᱴᱮᱡ ᱡᱩᱣᱟᱹᱱ ᱠᱚᱲᱟ ᱠᱟᱱ ᱠᱷᱟᱡ ᱩᱱᱤ ᱫᱚ ᱪᱮᱫ ᱮ ᱦᱩᱫᱤᱥᱟ? ᱥᱮ ᱛᱤᱦᱤᱧ ᱧᱮᱞᱚᱜᱚᱜ ᱠᱟᱱ ᱚᱱᱟ ᱦᱤᱥᱟᱹᱵ ᱛᱮ ᱟᱵᱚ ᱵᱚᱱ ᱜᱟᱯᱟᱞ ᱢᱟᱨᱟᱜ ᱠᱟᱱᱟ᱾ ᱛᱤᱦᱤᱧ ᱨᱮ, ᱛᱤᱦᱤᱧᱟᱜ ᱰᱮᱴ ᱨᱮ ᱢᱤᱫᱴᱮᱱ ᱡᱩᱣᱟᱹᱱ ᱠᱚᱲᱟ ᱵᱚᱱ ᱧᱮᱞ ᱞᱟᱭ ᱠᱷᱟᱡ, ᱛᱚᱵᱮ ᱩᱱᱤ ᱫᱚᱭ ᱢᱮᱱᱟ, "ᱤᱧ ᱫᱚ ᱟᱹᱰᱤ ᱦᱤᱨᱳᱧ ᱧᱮᱞᱚᱜ, ᱤᱧ ᱫᱚ ᱢᱚᱡᱽ ᱡᱤᱱᱥ ᱤᱧ ᱦᱚᱨᱚᱜ ᱟᱨ ᱯᱷᱤᱴᱯᱷᱟᱴ ᱤᱧ ᱛᱟᱦᱮᱱ ᱟᱨ ᱵᱷᱟᱜᱮ ᱜᱟᱹᱰᱤ ᱛᱮᱧ ᱫᱟᱬᱟᱱ, ᱮᱠᱫᱚᱢ KTM ᱛᱮᱧ ᱫᱟᱬᱟᱱ, ᱟᱹᱰᱤ ᱫᱟᱢ ᱨᱮᱭᱟᱜ ᱜᱟᱹᱰᱤ ᱛᱮ ᱤᱧᱤᱧ ᱫᱟᱬᱟᱱ, ᱮᱠᱫᱚᱢ ᱥᱟᱸᱭ ᱥᱩᱸᱭ ᱦᱟᱱᱛᱮ ᱱᱟᱛᱮᱧ ᱪᱟᱞᱟᱣ ᱦᱤᱡᱩᱜ᱾" ᱚᱱᱠᱟ ᱢᱤᱫᱴᱮᱱ ᱞᱟᱭᱤᱯᱷ ᱥᱴᱟᱭᱤᱞ ᱩᱱᱤ ᱚᱱᱠᱟ ᱥᱟᱱᱟᱭᱮᱫᱮ ᱠᱟᱱᱟ, ᱟᱹᱰᱤ ᱢᱟᱦᱝᱜᱟ ᱢᱟᱦᱝᱜᱟ ᱡᱤᱱᱤᱥ ᱠᱚᱧ ᱦᱚᱨᱚᱜ᱾ ᱢᱤᱫᱴᱮᱡ ᱡᱩᱣᱟᱹᱱ ᱠᱩᱲᱤ ᱦᱚᱸ ᱪᱮᱫ ᱮ ᱦᱩᱫᱤᱥ ᱫᱟ? ᱤᱧ ᱦᱚᱸ ᱢᱟᱦᱝᱜᱟ ᱢᱟᱦᱝᱜᱟ ᱠᱤᱪᱨᱤᱡ ᱤᱧ ᱦᱚᱨᱚᱜ, ᱢᱤᱫᱴᱮᱱ ᱵᱷᱟᱜᱮ ᱢᱟᱦᱝᱜᱟ ᱢᱳᱵᱟᱭᱤᱞ ᱛᱟᱦᱮᱱ, ᱤᱧ ᱦᱚᱸ ᱢᱚᱡᱽ ᱜᱟᱹᱰᱤ ᱛᱮᱧ ᱫᱟᱬᱟᱱ, ᱵᱷᱟᱜᱮ ᱯᱷᱳᱨ ᱦᱩᱭᱞᱟᱨ ᱤᱧ ᱴᱷᱮᱡ ᱦᱚᱸ ᱛᱟᱦᱮᱱ᱾ ᱢᱤᱫᱴᱮᱱ ᱚᱱᱠᱟᱱᱟᱜ ᱞᱟᱭᱤᱯᱷ ᱥᱴᱟᱭᱤᱞ ᱨᱮ ᱟᱠᱚᱣᱟᱜ ᱡᱤᱭᱚᱱ ᱠᱷᱮᱢᱟᱣ ᱥᱟᱱᱟᱭᱮᱫ ᱠᱚ ᱠᱟᱱᱟ᱾ ᱟᱨ ᱛᱮᱦᱮᱧᱟᱜ ᱰᱮᱴ ᱨᱮᱵᱚᱱ ᱧᱮᱞ ᱞᱮᱠᱷᱟᱡ ᱚᱱᱠᱟ ᱜᱮ ᱦᱩᱭᱩᱜ ᱠᱟᱱᱟ᱾ ᱟᱠᱚᱣᱟᱜ ᱞᱟᱭᱤᱯᱷ ᱥᱴᱟᱭᱤᱞ ᱚᱱᱠᱟ ᱠᱚ ᱠᱷᱮᱢᱟᱣ ᱮᱫᱟ᱾ ᱟᱨ ᱱᱚᱝᱠᱟ ᱞᱮᱠᱟᱛᱮ ᱩᱱᱤ ᱫᱚ ᱤᱥᱥᱚᱨ ᱠᱷᱚᱡ ᱮ ᱥᱟᱺᱜᱤᱧᱚᱜ ᱠᱟᱱᱟ᱾ ᱟᱨ ᱱᱚᱝᱠᱟ ᱤᱥᱥᱚᱨ ᱠᱷᱚᱡ ᱮ ᱥᱟᱺᱜᱤᱧᱚᱜ ᱠᱟᱱ ᱠᱷᱟᱡ ᱩᱱᱤ ᱦᱚᱛᱮ ᱛᱮᱫᱚ ᱩᱱᱤ ᱢᱟ ᱚᱱᱟ ᱞᱟᱞᱚᱪ ᱨᱮ ᱢᱮᱱᱟᱭ, ᱪᱤᱠᱟᱛᱮ ᱢᱟᱦᱝᱜᱟ ᱡᱤᱱᱤᱥ ᱤᱧᱤᱧ ᱧᱟᱢᱟ, ᱪᱤᱠᱟᱛᱮ ᱱᱚᱣᱟ ᱢᱟᱦᱝᱜᱟ ᱡᱤᱱᱤᱥ ᱨᱮ ᱤᱧᱤᱧ ᱫᱮᱡᱚᱜᱼᱟ, ᱪᱤᱠᱟᱛᱮ ᱱᱚᱣᱟ ᱢᱟᱦᱝᱜᱟ ᱡᱤᱱᱤᱥ ᱤᱧᱤᱧ ᱦᱚᱨᱚᱜ ᱵᱟᱸᱫᱮᱭᱟ ᱥᱮ ᱤᱧᱤᱧ ᱫᱮᱡ ᱫᱟᱲᱮᱭᱟᱜᱼᱟ ᱜᱟᱹᱰᱤ ᱨᱮ᱾ ᱟᱨ ᱚᱱᱟ ᱞᱟᱹᱜᱤᱫ ᱛᱮ ᱩᱱᱤ ᱫᱚ ᱤᱥᱥᱚᱨ ᱠᱷᱚᱡ ᱫᱚᱢᱮ ᱥᱟᱺᱜᱤᱧᱚᱜ ᱠᱟᱱᱟ᱾ ᱟᱨ ᱩᱱᱤ ᱦᱚᱛᱮ ᱛᱮ ᱚᱠᱟ ᱦᱤᱞᱳᱜ ᱵᱷᱩᱞ ᱟᱨ ᱜᱟᱹᱞᱛᱤ ᱠᱚ ᱦᱩᱭᱩᱜ ᱠᱟᱱ ᱛᱟᱭᱟ, ᱛᱚᱵᱮ ᱮᱱᱦᱤᱞᱳᱜ ᱫᱚ ᱟᱹᱰᱤ ᱢᱟᱨᱟᱝ ᱵᱤᱰᱟᱹᱣ ᱨᱮ ᱯᱟᱲᱟᱜ ᱠᱟᱱᱟ᱾ ᱟᱨ ᱥᱚᱭᱛᱟᱱ ᱫᱚ ᱮᱱᱦᱤᱞᱳᱜ ᱛᱷᱟᱭᱚᱭᱮᱫᱟ, ᱫᱚᱢᱮ ᱠᱩᱥᱤᱜ ᱠᱟᱱᱟ, ᱱᱩᱭ ᱡᱩᱣᱟᱹᱱ ᱠᱚᱲᱟ ᱫᱚ, ᱱᱩᱭ ᱡᱩᱣᱟᱹᱱ ᱠᱚᱲᱟ ᱫᱚ ᱠᱟᱹᱭ ᱨᱮᱧ ᱧᱩᱨᱩ ᱠᱮᱫᱮᱭᱟ᱾ ᱟᱨᱮ ᱛᱷᱟᱭᱚᱭᱟ ᱟᱨ ᱫᱚᱱ ᱫᱚᱱ ᱛᱮ ᱛᱷᱟᱭᱚᱭᱟ, ᱱᱩᱭ ᱢᱟᱱᱣᱟ ᱫᱚ ᱱᱤᱛᱚᱜ ᱫᱚᱧ ᱧᱩᱨᱩ ᱜᱷᱟᱥᱠᱟᱣ ᱠᱮᱫᱮᱭᱟ᱾ ᱛᱚᱵᱮ ᱥᱚᱥᱛᱚᱨ ᱛᱤᱦᱤᱧ ᱪᱮᱫ ᱮ ᱢᱮᱱᱫᱟ? ᱱᱚᱣᱟ ᱫᱮᱞᱟ ᱡᱩᱣᱟᱹᱱ ᱠᱚ ᱵᱟᱵᱚᱛ ᱨᱮ ᱪᱮᱫ ᱮ ᱢᱮᱱᱫᱟ ᱵᱚᱱ ᱯᱩᱥᱴᱟᱹᱣ ᱛᱮᱵᱚᱱ ᱵᱟᱰᱟᱭᱟ᱾ ᱵᱟᱭᱵᱮᱞ ᱠᱷᱚᱱ ᱢᱤᱫᱴᱮᱡ ᱯᱟᱴ ᱵᱚᱱ ᱯᱟᱲᱦᱟᱣᱟ ᱟᱨ ᱚᱱᱟ ᱫᱚᱵᱚᱱ ᱧᱟᱢᱟ ᱯᱟᱹᱦᱤᱞ ᱛᱤᱢᱚᱛᱷᱤ 4 ᱦᱟᱹᱴᱤᱧ, ᱯᱟᱲᱦᱟᱣ ᱛᱮᱫ ᱫᱚ 12 ᱠᱟᱹᱞᱤ᱾ ᱚᱠᱚᱭ ᱦᱚᱸ ᱟᱢᱟᱜ ᱠᱚᱲᱟ ᱩᱢᱮᱨ ᱟᱞᱚ ᱠᱚ ᱱᱮᱸᱜᱷᱟᱣ ᱛᱟᱢ ᱢᱟ, ᱢᱮᱱᱠᱷᱟᱱ ᱯᱟᱹᱛᱭᱟᱹᱣ ᱠᱚ ᱞᱟᱹᱜᱤᱫ ᱱᱚᱢᱩᱱᱟ ᱦᱩᱭᱩᱜ ᱢᱮ, ᱠᱟᱛᱷᱟ ᱨᱮ, ᱪᱚᱞᱚᱱ ᱨᱮ, ᱫᱩᱞᱟᱹᱲ ᱨᱮ, ᱵᱤᱥᱣᱟᱹᱥ ᱨᱮ, ᱱᱟᱯᱟᱭ ᱛᱮ ᱛᱟᱦᱮᱱ ᱨᱮ᱾ ᱟᱢᱮᱱ᱾ ᱱᱚᱰᱮ ᱯᱩᱥᱴᱟᱹᱣ ᱛᱮᱵᱚᱱ ᱟᱸᱡᱚᱢ ᱠᱮᱫᱟ, ᱱᱚᱰᱮ ᱚᱞ ᱠᱟᱱᱟ, ᱚᱠᱚᱭ ᱦᱚᱸ ᱟᱢᱟᱜ ᱠᱚᱲᱟ ᱩᱢᱮᱨ ᱟᱞᱚ ᱠᱚ ᱱᱤᱜᱷᱟᱹᱣ ᱛᱟᱢ ᱥᱮ ᱟᱞᱚ ᱠᱚ ᱟᱹᱲᱤᱥ ᱵᱟᱹᱲᱤᱡ ᱵᱟᱠᱚ ᱢᱮᱛᱟᱣᱟ, ᱵᱟᱠᱚ ᱱᱤᱥᱲᱟᱹᱣ ᱛᱟᱢ᱾ ᱟᱥᱚᱞ ᱨᱮᱭᱟᱜ ᱠᱟᱛᱷᱟ ᱫᱚ, ᱢᱮᱱ ᱨᱮᱭᱟᱜ ᱟᱥᱚᱞ ᱢᱚᱛᱞᱚᱵ ᱫᱚ ᱦᱩᱭᱩᱜ ᱠᱟᱱᱟ ᱟᱢᱟᱜ ᱠᱚᱲᱟ ᱩᱢᱮᱨ᱾ ᱟᱫᱚ ᱱᱚᱰᱮ ᱫᱚ ᱠᱚᱲᱟ ᱚᱞ ᱠᱟᱱᱟ᱾ ᱟᱫᱚ ᱥᱚᱢᱟᱡᱽ ᱨᱮᱫᱚ ᱛᱤᱦᱤᱧ ᱠᱩᱲᱤ ᱦᱚᱲ ᱦᱚᱸ ᱢᱮᱱᱟᱜ ᱠᱚᱣᱟ᱾ ᱢᱮᱛᱟᱜ ᱢᱮ ᱟᱢᱟᱜ ᱡᱩᱣᱟᱹᱱ ᱩᱢᱮᱨ, ᱟᱢᱟᱜ ᱡᱩᱣᱟᱹᱱ ᱠᱚᱲᱟ ᱩᱢᱮᱨ, ᱟᱢᱟᱜ ᱡᱩᱣᱟᱹᱱ ᱠᱩᱲᱤ ᱩᱢᱮᱨ, ᱚᱠᱚᱭ ᱦᱚᱸ ᱟᱞᱚ ᱠᱚ ᱱᱤᱥᱲᱟᱹᱣ ᱛᱟᱢ, ᱵᱟᱹᱲᱤᱡ ᱟᱞᱚ ᱠᱚ ᱢᱮᱛᱟᱣ ᱛᱟᱢ᱾ ᱢᱮᱛᱟᱜ ᱢᱮ ᱠᱟᱛᱷᱟ ᱛᱮ, ᱪᱟᱹᱞᱤ ᱪᱚᱞᱚᱱ ᱛᱮ, ᱵᱤᱥᱣᱟᱹᱥ ᱛᱮ, ᱦᱩᱠᱩᱢ ᱵᱟᱛᱟᱣ ᱛᱮ, ᱡᱮᱢᱚᱱ ᱟᱢ ᱫᱚ ᱤᱥᱚᱨ ᱱᱟᱢᱩᱱᱟ ᱦᱩᱭᱩᱜ ᱢᱮ, ᱥᱚᱢᱟᱡᱽ ᱨᱮ ᱱᱟᱢᱩᱱᱟ ᱦᱩᱭᱩᱜ ᱢᱮ᱾ ᱪᱟᱹᱞᱤ ᱪᱚᱞᱚᱱ ᱛᱮ, ᱥᱚᱵᱷᱟᱣ ᱛᱮ, ᱨᱚᱲ ᱛᱮ, ᱦᱩᱠᱩᱢ ᱵᱟᱛᱟᱣ ᱛᱮ, ᱪᱟᱹᱞᱤ ᱪᱚᱞᱚᱱ ᱛᱮ, ᱟᱨ ᱱᱚᱣᱟ ᱨᱮ ᱡᱤᱱᱤᱥ ᱠᱚ ᱪᱮᱫ ᱢᱮᱱᱟᱜᱼᱟ? ᱠᱚᱭ ᱡᱚᱝ ᱛᱮ, ᱤᱥᱚᱨᱟᱜ ᱠᱟᱛᱷᱟ ᱟᱸᱡᱚᱢ ᱛᱮ ᱢᱤᱫᱴᱤᱡ ᱱᱟᱢᱩᱱᱟ ᱦᱩᱭᱩᱜ ᱢᱮ, ᱱᱟᱢᱩᱱᱟ ᱦᱩᱭᱩᱜ ᱢᱮ᱾ ᱟᱫᱚ ᱡᱩᱣᱟᱹᱱ ᱩᱢᱮᱨ ᱱᱤᱥᱲᱟᱹᱣ ᱨᱮᱜᱮ ᱫᱚ ᱢᱟᱱᱣᱟ ᱠᱚ ᱟᱹᱛ ᱟᱨ ᱚᱠᱛᱮ ᱠᱚ ᱧᱟᱢ ᱮᱫᱟ᱾ ᱛᱮᱦᱮᱧ ᱢᱟᱱᱣᱟ ᱠᱚ ᱟᱹᱛ ᱟᱨ ᱚᱠᱛᱮ ᱠᱚ ᱧᱟᱢ ᱮᱫᱟ᱾ ᱛᱤᱱᱨᱮ ᱩᱱᱤ ᱦᱚᱛᱮᱛᱮ ᱜᱟᱹᱞᱛᱤ ᱦᱩᱭᱩᱜ ᱠᱟᱱᱟ, ᱛᱤᱱᱨᱮ ᱩᱱᱤ ᱦᱚᱛᱮᱛᱮ ᱚᱱᱠᱟᱱᱟᱜ ᱟᱞᱴᱟᱨᱱᱮᱴᱤᱵᱷ ᱥᱚᱵᱷᱟᱵᱮ ᱥᱚᱢᱟᱡᱽ ᱥᱟᱢᱟᱝ ᱨᱮᱭ ᱯᱮᱥ ᱫᱟ ᱥᱮ ᱥᱚᱫᱚᱨ ᱫᱟ, ᱩᱱ ᱥᱚᱢᱚᱭ ᱫᱚ ᱥᱚᱢᱟᱡᱽ ᱨᱮᱱ ᱠᱚ ᱨᱚᱲ ᱨᱮᱭᱟᱜ ᱟᱹᱛ ᱟᱨ ᱚᱠᱛᱮ ᱠᱚ ᱧᱟᱢ ᱮᱫᱟ᱾ ᱱᱮᱛᱟᱨ ᱟᱵᱚ ᱵᱚᱱ ᱧᱮᱞ ᱠᱮᱭᱟ ᱡᱷᱟᱲᱠᱷᱚᱸᱰ ᱯᱚᱱᱚᱛ ᱨᱮᱭᱟᱜ, ᱱᱚᱣᱟ ᱵᱷᱟᱨᱚᱛ ᱫᱤᱥᱚᱢ ᱨᱮᱭᱟᱜ ᱡᱷᱟᱲᱠᱷᱚᱸᱰ ᱯᱚᱱᱚᱛ ᱨᱮᱭᱟᱜ ᱯᱷᱤᱞᱢᱤ ᱤᱱᱰᱟᱥᱴᱨᱤ ᱨᱮ ᱢᱤᱫᱴᱮᱡ ᱵᱷᱤᱰᱤᱭᱳ ᱵᱷᱟᱭᱨᱟᱞ ᱠᱟᱱᱟ᱾ ᱪᱮᱫ ᱪᱚ ᱚᱱᱠᱟ ᱜᱮ ᱢᱤᱫᱴᱮᱡ ᱧᱩᱛᱩᱢ ᱠᱟᱱᱟ, ᱯᱟᱥᱮᱡ ᱚᱱᱟ ᱵᱷᱤᱰᱤᱭᱳ ᱠᱚᱯᱮ ᱧᱮᱞ ᱠᱟᱜ ᱜᱮᱭᱟ᱾ ᱚᱱᱟ ᱨᱮᱫᱚ ᱪᱮᱫ ᱠᱟᱱᱟ, ᱚᱱᱟ ᱞᱟᱹᱭ ᱪᱟᱨᱪᱟ ᱨᱮᱭᱟᱜ ᱟᱥᱚᱞ ᱢᱚᱛᱞᱚᱵ ᱫᱚ ᱤᱧᱟᱹᱜ ᱫᱚ ᱵᱟᱝ ᱠᱟᱱᱟ, ᱢᱮᱱᱠᱷᱟᱱ ᱚᱱᱟᱨᱮ ᱪᱮᱫ ᱦᱚᱲ ᱠᱚᱠᱚ ᱢᱮᱱᱫᱟ, ᱩᱱᱤ ᱵᱟᱵᱚᱫ ᱨᱮ ᱮᱠᱫᱚᱢ ᱠᱚ ᱨᱚᱲ ᱮᱫᱟ, ᱚᱠᱚᱭ ᱱᱤᱛᱚᱜ ᱵᱷᱟᱭᱨᱟᱞ ᱠᱟᱱ, ᱩᱱᱤ ᱫᱚ ᱱᱚᱝᱠᱟᱭ ᱫᱟᱬᱟᱱ ᱠᱟᱱ ᱛᱟᱦᱮᱸᱫ, ᱩᱱᱤ ᱫᱚ ᱱᱚᱝᱠᱟᱭ ᱯᱷᱳᱴᱳᱜ ᱠᱟᱱ ᱛᱟᱦᱮᱸᱧᱟ, ᱚᱱᱠᱟ ᱥᱚᱢᱟᱡᱽ ᱨᱮᱱ ᱠᱚᱠᱚ ᱨᱚᱲ ᱮᱫᱟ᱾ ᱟᱫᱚ ᱛᱚᱵᱮ ᱛᱤᱦᱤᱧ ᱱᱚᱰᱮ ᱟᱵᱚ ᱠᱚ ᱵᱩᱡᱷᱟᱹᱣ ᱦᱩᱭᱩᱜ ᱛᱟᱵᱚᱱᱟ, ᱚᱱᱟ ᱫᱚ ᱡᱩᱣᱟᱹᱱ ᱩᱢᱮᱨ ᱟᱞᱚ ᱠᱚ ᱱᱤᱥᱲᱟᱹᱣ ᱮᱫᱟ᱾ ᱛᱤᱦᱤᱧ ᱡᱮᱢᱚᱱ ᱩᱱᱤᱭᱟᱜ ᱡᱤᱭᱚᱱ ᱠᱚ ᱱᱤᱥᱲᱟᱹᱣ ᱮᱫᱟ, ᱚᱱᱟ ᱤᱭᱟᱹᱛᱮᱭ ᱢᱮᱱᱫᱟ, ᱚᱱᱠᱟ ᱫᱚ ᱵᱟᱝ᱾ ᱪᱟᱹᱞᱤ ᱪᱚᱞᱚᱱ ᱛᱮ, ᱠᱚᱭ ᱡᱚᱝ ᱛᱮ, ᱵᱤᱥᱣᱟᱹᱥ ᱛᱮ ᱢᱤᱫᱴᱮᱡ ᱱᱟᱢᱩᱱᱟ ᱦᱩᱭᱩᱜ ᱢᱮ᱾ ᱩᱱᱤ ᱡᱮᱢᱚᱱ ᱛᱮᱦᱮᱧ ᱵᱷᱟᱭᱨᱟᱞ ᱮᱱ ᱵᱷᱤᱰᱤᱭᱳ ᱟᱨ ᱠᱚ ᱱᱤᱥᱲᱟᱹᱣ ᱫᱮ ᱠᱟᱱ, ᱚᱱᱟ ᱫᱚ ᱢᱤᱫᱴᱤᱡ ᱥᱚᱱᱛᱚᱨ ᱡᱤᱭᱚᱱ ᱫᱚ ᱵᱟᱝ ᱠᱟᱱᱟ᱾ ᱩᱱᱤᱭᱟᱜ ᱡᱤᱭᱚᱱ ᱨᱮ ᱛᱮᱦᱮᱧ ᱥᱚᱱᱛᱚᱨ ᱛᱟᱦᱮᱱ ᱠᱷᱟᱡ, ᱚᱱᱟ ᱛᱮᱦᱮᱧ ᱚᱱᱠᱟᱱᱟᱜ ᱫᱚ ᱵᱟᱝ ᱯᱟᱥᱱᱟᱣ ᱠᱚᱜᱼᱟ᱾ ᱩᱱᱤ ᱥᱚᱱᱛᱚᱨ ᱡᱤᱭᱚᱱ ᱵᱟᱝ ᱛᱟᱦᱮᱸ ᱠᱟᱱ ᱛᱟᱭᱟ᱾ ᱢᱤᱫᱴᱮᱱ ᱠᱚᱭ ᱡᱚᱝ ᱛᱮ, ᱢᱤᱫᱴᱮᱱ ᱵᱤᱥᱣᱟᱹᱥ ᱛᱮ, ᱢᱤᱫᱴᱮᱱ ᱤᱥᱥᱚᱨ ᱫᱮᱣᱟ ᱥᱮᱣᱟ ᱛᱮ, ᱥᱮ ᱜᱚ ᱵᱟᱵᱟ ᱦᱩᱠᱩᱢ ᱵᱟᱛᱟᱣ ᱛᱮ, ᱛᱮᱦᱮᱧ ᱡᱩᱫᱤ ᱢᱚᱡᱽ ᱥᱚᱱᱛᱚᱨ ᱛᱟᱦᱮᱱ ᱠᱷᱟᱡ, ᱚᱱᱠᱟᱱᱟᱜ ᱵᱟᱹᱲᱤᱡᱟᱜ ᱟᱵᱚᱣᱟᱜ ᱡᱤᱭᱚᱱ ᱨᱮ ᱵᱟᱝ ᱯᱟᱥᱱᱟᱜᱼᱟ᱾ ᱚᱱᱟ ᱤᱭᱟᱹᱛᱮ ᱛᱮᱦᱮᱧ ᱯᱟᱴ ᱦᱚᱛᱮᱛᱮ, ᱤᱥᱥᱚᱨᱟᱜ ᱠᱟᱛᱷᱟ ᱦᱚᱛᱮᱛᱮ ᱟᱵᱚ ᱵᱚᱱ ᱞᱟᱹᱭ ᱦᱚᱪᱚᱜ ᱠᱟᱱᱟ, ᱯᱩᱥᱴᱟᱹᱣ ᱛᱮᱵᱚᱱ ᱞᱟᱹᱭ ᱦᱚᱪᱚᱜ ᱠᱟᱱᱟ, ᱛᱮᱦᱮᱧ ᱠᱚᱭ ᱡᱚᱝ ᱛᱮ, ᱵᱤᱥᱣᱟᱹᱥ ᱛᱮ, ᱤᱥᱥᱚᱨ ᱫᱮᱣᱟ ᱥᱮᱣᱟ ᱛᱮ, ᱩᱱᱤᱭᱟᱜ ᱦᱩᱠᱩᱢ ᱵᱟᱛᱟᱣ ᱛᱮ, ᱩᱱᱤᱭᱟᱜ ᱵᱷᱟᱹᱜᱤ ᱥᱚᱢᱵᱟᱫ ᱞᱟᱹᱭ ᱦᱟᱹᱴᱤᱧ ᱛᱮ, ᱩᱱᱤᱭᱟᱜ ᱵᱷᱟᱹᱜᱤ ᱥᱚᱢᱵᱟᱫ ᱠᱚ ᱢᱚᱱ ᱚᱱᱛᱚᱨ ᱨᱮ ᱫᱚᱦᱚᱭ ᱥᱮᱫ ᱞᱮᱠᱟᱛᱮ ᱢᱤᱫᱴᱮᱡ ᱱᱟᱢᱩᱱᱟᱣᱟᱱ ᱦᱩᱭᱩᱜ ᱡᱟᱹᱨᱩᱲ ᱠᱟᱱ ᱛᱟᱵᱚᱱᱟ᱾ ᱛᱚᱵᱮ ᱱᱚᱝᱠᱟ ᱞᱮᱠᱟ ᱛᱮᱫᱚ ᱟᱵᱚ ᱫᱚ ᱩᱱᱤ ᱨᱮᱱ ᱵᱟᱪᱷᱟᱣ ᱦᱚᱯᱚᱱ ᱟᱨ ᱦᱚᱯᱚᱱ ᱮᱨᱟ ᱠᱚ ᱠᱟᱱᱟ ᱵᱚᱱ, ᱥᱮ ᱤᱥᱥᱚᱨᱟᱜ ᱢᱚᱦᱤᱢᱟ ᱚᱱᱠᱟ ᱞᱮᱠᱟᱛᱮ ᱦᱩᱭᱩᱜ ᱠᱟᱱᱟ᱾ ᱚᱱᱟ ᱤᱭᱟᱹᱛᱮ ᱫᱩᱞᱟᱹᱲᱤᱭᱟᱹ ᱡᱩᱣᱟᱹᱱ ᱵᱚᱭᱦᱟ ᱢᱤᱥᱨᱟ ᱠᱚ, ᱟᱢᱟᱜ ᱡᱤᱭᱚᱱ ᱛᱮᱦᱮᱧ ᱪᱮᱫ ᱞᱮᱠᱟᱢ ᱠᱷᱮᱢᱟᱣ ᱮᱫᱟ? ᱟᱢ ᱠᱚᱭ ᱡᱚᱝ ᱨᱮ ᱛᱮᱦᱮᱧ ᱡᱟᱢᱟᱲ ᱠᱟᱱᱟᱢ ᱛᱟᱦᱮᱱ ᱠᱟᱱᱟ ᱥᱮ ᱵᱟᱝ? ᱥᱮ ᱟᱢᱮᱢ ᱦᱩᱫᱤᱥ ᱫᱟ ᱦᱟᱹᱱᱤ ᱢᱤᱫᱴᱮᱡ ᱵᱮᱡᱟᱹᱛ ᱟᱨ ᱵᱮᱫᱷᱚᱨᱚᱢ ᱨᱮᱱ ᱜᱟᱛᱮ ᱛᱩᱞᱩᱡ ᱚᱠᱟᱧ ᱜᱟᱛᱮᱜ ᱠᱟᱱ, ᱩᱱᱤ ᱜᱮᱭ ᱯᱷᱮᱢᱟᱥᱟ, ᱩᱱᱤᱭᱟᱜ ᱞᱟᱭᱤᱯᱷ ᱥᱴᱟᱭᱤᱞ ᱤᱧᱤᱧ ᱯᱷᱳᱞᱳᱭᱟ ᱟᱨ ᱤᱧ ᱚᱱᱠᱟᱧ ᱛᱟᱲᱟᱢᱟ, ᱩᱱᱤ ᱢᱟᱦᱜᱟ ᱜᱟᱹᱰᱤ ᱛᱮ ᱫᱟᱬᱟᱱ ᱠᱟᱱᱟ, ᱤᱧ ᱦᱚᱸ ᱚᱱᱠᱟ ᱜᱤᱧ ᱦᱩᱭᱩᱜᱼᱟ᱾ ᱛᱚᱵᱮ ᱟᱹᱰᱤ ᱵᱷᱩᱞ ᱪᱩᱠ ᱨᱮ ᱢᱮᱱᱟᱢᱟ, ᱟᱹᱰᱤ ᱵᱟᱹᱲᱤᱡ ᱦᱩᱫᱤᱥ ᱨᱮ ᱛᱮᱦᱮᱧ ᱢᱮᱱᱟᱢᱟ᱾ ᱛᱚᱵᱮ ᱞᱳᱵᱷ ᱞᱟᱞᱚᱪ ᱨᱮ ᱛᱮᱦᱮᱧ ᱫᱚ ᱟᱢ ᱫᱚ ᱢᱮᱱᱟᱢᱟ᱾ ᱛᱮᱦᱮᱧ ᱟᱢᱟᱜ ᱦᱩᱫᱤᱥ ᱠᱚ ᱟᱢ ᱵᱚᱫᱚᱞ ᱛᱟᱢ᱾ ᱟᱢ ᱵᱟᱹᱲᱤᱡᱟᱜ ᱛᱮ ᱟᱞᱚᱢ ᱵᱷᱟᱭᱨᱟᱞᱚᱜ᱾ ᱟᱢ ᱵᱟᱹᱲᱤᱡ ᱦᱩᱫᱤᱥ ᱛᱮ ᱛᱮᱦᱮᱧ ᱱᱚᱣᱟ ᱥᱚᱢᱟᱡᱽ ᱨᱮ ᱟᱞᱚᱢ ᱵᱷᱟᱭᱨᱟᱞᱚᱜ᱾ ᱟᱢᱟᱜ ᱵᱟᱹᱲᱤᱡ ᱪᱟᱹᱞᱤ ᱪᱚᱞᱚᱱ ᱛᱮ ᱡᱮᱢᱚᱱ ᱟᱞᱚᱢ ᱵᱷᱟᱭᱨᱟᱞᱚᱜ᱾ ᱛᱮᱦᱮᱧ ᱤᱥᱥᱚᱨ ᱫᱮᱣᱟ ᱥᱮᱣᱟ ᱛᱮ, ᱤᱥᱥᱚᱨᱟᱜ ᱢᱚᱦᱤᱢᱟ ᱨᱮ ᱟᱢ ᱫᱚ ᱵᱷᱟᱭᱨᱟᱞᱚᱜ ᱢᱮ᱾ ᱠᱚᱭ ᱡᱚᱝ ᱨᱮ ᱛᱮᱦᱮᱧ ᱫᱚ ᱟᱢ ᱫᱚ ᱵᱷᱟᱭᱨᱟᱞᱚᱜ ᱢᱮ᱾ ᱛᱮᱦᱮᱧ ᱤᱥᱥᱚᱨ ᱨᱮ ᱜᱩᱱ ᱢᱟᱱᱟᱣ ᱰᱚᱵᱚᱜ ᱡᱚᱦᱟᱨ ᱥᱮᱫ ᱞᱮᱠᱟᱛᱮ ᱟᱢ ᱫᱚ ᱵᱷᱟᱭᱨᱟᱞᱚᱜ ᱢᱮ᱾ ᱛᱮᱦᱮᱧ ᱟᱢ ᱢᱚᱱ ᱚᱱᱛᱚᱨ ᱨᱮ ᱯᱨᱚᱵᱷᱩ ᱡᱤᱥᱩ ᱢᱟᱹᱥᱤ ᱫᱚᱦᱚ ᱥᱮᱫ ᱞᱮᱠᱟᱛᱮ ᱟᱢ ᱫᱚ ᱢᱚᱦᱤᱢᱟ ᱨᱮᱭᱟᱜ ᱫᱩᱱᱤᱭᱟᱹ ᱨᱮ ᱵᱷᱟᱭᱨᱟᱞᱚᱜ ᱢᱮ᱾ ᱡᱮᱢᱚᱱ ᱢᱤᱢᱤᱫ ᱤᱥᱥᱚᱨ ᱠᱚ ᱯᱟᱹᱛᱭᱟᱹᱣ ᱠᱟᱫᱮ, ᱤᱥᱥᱚᱨ ᱠᱚ ᱜᱩᱱ ᱢᱟᱱᱟᱣ ᱰᱚᱵᱚᱜ ᱡᱚᱦᱟᱨ ᱟᱠᱟᱱ, ᱟᱢ ᱥᱟᱵᱟᱥᱤ ᱠᱚ ᱮᱢᱟᱢ᱾ ᱥᱟᱹᱨᱤᱜᱮ ᱛᱮᱦᱮᱧ ᱟᱵᱚ ᱵᱚᱱ ᱞᱟᱹᱭ ᱦᱚᱪᱚᱜ ᱠᱟᱱᱟ, ᱡᱚᱛᱚᱣᱟᱜ ᱫᱚ ᱪᱟᱵᱟᱜᱼᱟ, ᱢᱮᱱᱠᱷᱟᱱ ᱤᱥᱥᱚᱨᱟᱜ ᱠᱟᱛᱷᱟ ᱫᱚ ᱛᱤᱥ ᱜᱮ ᱵᱟᱝ ᱪᱟᱵᱟᱜᱼᱟ᱾ ᱚᱱᱟ ᱤᱭᱟᱹᱛᱮ ᱛᱮᱦᱮᱧ ᱟᱢᱟᱜ ᱡᱤᱭᱚᱱ ᱵᱟᱵᱚᱫ ᱨᱮ ᱟᱢᱜᱮ ᱦᱩᱫᱤᱥ ᱢᱮ, ᱟᱢᱟᱜ ᱡᱤᱭᱚᱱ ᱵᱟᱵᱚᱫ ᱨᱮ ᱟᱢᱜᱮ ᱦᱩᱫᱤᱥ ᱢᱮ, ᱤᱧ ᱪᱮᱫ ᱤᱧ ᱪᱤᱠᱟᱭᱟ ᱛᱮᱦᱮᱧ? ᱥᱟᱹᱨᱤᱜᱮ ᱱᱚᱣᱟ ᱯᱟᱴ ᱦᱚᱛᱮ ᱛᱮ ᱟᱢᱮᱢ ᱞᱟᱹᱭ ᱦᱚᱪᱚᱜ ᱠᱟᱱᱟ, ᱟᱢᱮᱢ ᱯᱩᱥᱴᱟᱹᱣ ᱦᱚᱪᱚᱜ ᱠᱟᱱᱟ ᱡᱮ ᱠᱤ ᱤᱧ ᱛᱮᱦᱮᱧ ᱪᱮᱫ ᱪᱤᱠᱟᱭ ᱦᱩᱭᱩᱜ ᱛᱤᱧᱟᱹ᱾ ᱟᱫᱚ ᱛᱮᱦᱮᱧ ᱱᱚᱣᱟ ᱜᱮ ᱵᱟᱰᱟᱭ ᱢᱮ ᱡᱮ ᱠᱤ ᱟᱢᱟᱜ ᱪᱟᱹᱞᱤ ᱪᱚᱞᱚᱱ ᱟᱞᱚ ᱠᱚ ᱱᱤᱥᱲᱟᱹᱣ ᱛᱟᱢ᱾ ᱡᱮᱨᱚᱠᱚᱢ ᱡᱮᱢᱚᱱ ᱛᱮᱦᱮᱧ ᱧᱮᱞᱚᱜᱚᱜ ᱠᱟᱱ ᱚᱱᱠᱟ ᱞᱮᱠᱟ ᱫᱚ ᱵᱟᱝ, ᱢᱤᱫᱴᱮᱡ ᱟᱢᱟᱜ ᱞᱟᱭᱤᱯᱷ ᱥᱴᱟᱭᱤᱞ ᱢᱟᱹᱥᱤᱦᱤ ᱞᱟᱭᱤᱯᱷ ᱥᱴᱟᱭᱤᱞ ᱵᱮᱱᱟᱣ ᱛᱟᱢ᱾ ᱠᱚᱭ ᱡᱚᱝ ᱨᱮᱭᱟᱜ ᱞᱟᱭᱤᱯᱷ ᱥᱴᱟᱭᱤᱞ, ᱵᱟᱭᱵᱮᱞ ᱯᱟᱲᱦᱟᱜ ᱨᱮᱭᱟᱜ ᱞᱟᱭᱤᱯᱷ ᱥᱴᱟᱭᱤᱞ, ᱚᱱᱟ ᱡᱤᱣᱮᱫ ᱠᱟᱛᱷᱟ ᱢᱚᱱ ᱚᱱᱛᱚᱨ ᱨᱮ ᱫᱚᱦᱚᱭ ᱥᱮᱫ ᱞᱮᱠᱟ ᱨᱮᱭᱟᱜ ᱞᱟᱭᱤᱯᱷ ᱥᱴᱟᱭᱤᱞ, ᱟᱨ ᱞᱳᱵᱷ ᱞᱟᱞᱚᱪ ᱠᱷᱚᱱ ᱥᱟᱺᱜᱤᱧ ᱧᱚᱜ ᱨᱮᱭᱟᱜ ᱞᱟᱭᱤᱯᱷ ᱥᱴᱟᱭᱤᱞ ᱟᱢ ᱫᱚᱦᱚᱭ ᱢᱮ᱾ ᱛᱚᱵᱮ ᱟᱢᱟᱜ ᱡᱤᱭᱚᱱ ᱨᱮ ᱟᱭᱢᱟ ᱯᱷᱮᱨᱟᱣ ᱦᱤᱡᱩᱜᱼᱟ ᱟᱨ ᱟᱢ ᱫᱚ ᱡᱤᱛᱟᱹᱣᱮᱢ ᱧᱟᱢᱟ᱾ ᱟᱨ ᱟᱢᱟᱜ ᱡᱤᱭᱚᱱ ᱨᱮ ᱚᱠᱟ ᱢᱟᱨᱟᱝ ᱟᱸᱥ ᱠᱟᱱ ᱛᱟᱨᱟᱠᱠᱤ ᱨᱮᱭᱟᱜ ᱪᱚᱴ ᱪᱩᱲᱟᱹ ᱦᱟᱹᱵᱤᱡ ᱟᱢᱮᱢ ᱨᱟᱠᱟᱵᱟ ᱟᱨ ᱟᱢ ᱤᱥᱥᱚᱨᱮ ᱵᱷᱚᱨ ᱢᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱹᱰᱤ ᱫᱟᱭᱟ ᱛᱮ, ᱟᱹᱰᱤ ᱫᱩᱞᱟᱹᱲ ᱛᱮ ᱟᱢᱮ ᱵᱷᱚᱨᱟᱢ᱾ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱤᱥᱥᱚᱨᱟᱜ ᱜᱮ ᱥᱟᱨᱦᱟᱣ ᱦᱩᱭᱩᱜ ᱛᱟᱭ᱾ ᱛᱮᱦᱮᱧᱟᱜ ᱱᱚᱣᱟ ᱵᱷᱤᱰᱤᱭᱳ ᱟᱹᱰᱤ ᱫᱷᱮᱭᱟᱱ ᱛᱮ ᱟᱢᱮᱢ ᱧᱮᱞ ᱠᱮᱫᱟ, ᱚᱱᱟ ᱤᱭᱟᱹᱛᱮ ᱤᱧᱟᱹᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱱ ᱟᱹᱰᱤ ᱟᱹᱰᱤᱧ ᱥᱟᱨᱦᱟᱣ ᱢᱮ ᱠᱟᱱᱟ᱾ ᱤᱥᱥᱚᱨ ᱟᱢ ᱜᱚᱲᱚ ᱟᱨᱮ ᱵᱷᱚᱨ ᱟᱢ᱾ ᱟᱫᱚ ᱫᱮᱞᱟ ᱵᱚᱱ ᱠᱚᱭ ᱡᱚᱝᱟ᱾ ᱫᱟᱭᱟ ᱫᱩᱞᱟᱹᱲ ᱛᱮ ᱯᱮᱨᱮᱡ ᱠᱟᱱ ᱤᱥᱥᱚᱨ ᱵᱟᱵᱟ, ᱜᱩᱱ ᱢᱟᱱᱟᱣ ᱟᱨ ᱞᱮ ᱰᱚᱵᱚᱜ ᱡᱚᱦᱟᱨᱟᱢ ᱠᱟᱱᱟ᱾ ᱱᱤᱛ ᱞᱮ ᱞᱟᱹᱭᱟᱢ ᱠᱟᱱᱟ ᱯᱨᱚᱵᱷᱩ ᱡᱤᱥᱩ ᱢᱟᱹᱥᱤ, ᱱᱚᱜᱼᱚᱭ ᱡᱩᱣᱟᱹᱱ ᱥᱚᱢᱚᱭ ᱨᱮ ᱪᱮᱫ ᱞᱮᱠᱟ ᱛᱟᱦᱮᱱ ᱦᱩᱭᱩᱜᱼᱟ, ᱵᱟᱹᱲᱤᱡ ᱦᱩᱫᱤᱥ ᱠᱷᱚᱡ ᱥᱟᱺᱜᱤᱧ ᱠᱟᱛᱮ, ᱵᱟᱹᱲᱤᱡ ᱵᱤᱪᱟᱨ ᱠᱷᱚᱡ ᱥᱟᱺᱜᱤᱧ ᱠᱟᱛᱮ, ᱵᱤᱪᱠᱚᱢ ᱟᱢᱟᱜ ᱠᱟᱛᱷᱟ ᱠᱚ ᱟᱨᱦᱚᱸ ᱟᱸᱡᱚᱢ ᱦᱩᱭᱩᱜᱼᱟ, ᱢᱚᱱ ᱚᱱᱛᱚᱨ ᱨᱮ ᱫᱚᱦᱚᱭ ᱦᱩᱭᱩᱜᱼᱟ᱾ ᱟᱨ ᱱᱚᱣᱟ ᱡᱩᱣᱟᱹᱱ ᱩᱢᱮᱨ ᱢᱚᱡᱽ ᱛᱮ ᱛᱟᱦᱮᱸ ᱨᱮᱭᱟᱜ ᱥᱮ ᱫᱚᱦᱚᱭ ᱨᱮᱭᱟᱜ ᱫᱟᱲᱮ ᱟᱨ ᱵᱷᱚᱨ ᱠᱚ ᱢᱤᱢᱤᱫ ᱡᱩᱣᱟᱹᱱ ᱵᱚᱭᱦᱟ ᱢᱤᱥᱨᱟ ᱠᱚ ᱮᱢᱟᱣ ᱠᱚ ᱢᱮ᱾ ᱟᱨ ᱯᱨᱚᱵᱷᱩ, ᱡᱮᱢᱚᱱ ᱥᱚᱢᱟᱡᱽ ᱨᱮ ᱵᱟᱹᱲᱤᱡᱟᱜ ᱨᱩᱯ ᱛᱮ ᱟᱞᱚ ᱠᱚ ᱵᱷᱟᱭᱨᱟᱞᱚᱜ, ᱵᱤᱪᱠᱚᱢ ᱟᱢᱟᱜ ᱢᱚᱦᱤᱢᱟ ᱨᱮᱭᱟᱜ ᱫᱩᱱᱤᱭᱟᱹ ᱨᱮ ᱟᱢᱟᱜ ᱫᱮᱣᱟ ᱥᱮᱣᱟ ᱛᱮᱠᱚ ᱵᱷᱟᱭᱨᱟᱞᱚᱜ, ᱟᱨ ᱟᱢᱟᱜ ᱢᱚᱦᱤᱢᱟ ᱴᱷᱚᱱᱚᱠ ᱟᱨ ᱜᱩᱦᱟ ᱡᱮᱢᱚᱱ ᱱᱩᱠᱩ ᱠᱚ ᱦᱚᱛᱮ ᱛᱮ ᱦᱩᱭᱩᱜ᱾ ᱵᱷᱚᱨ ᱟᱨ ᱥᱟᱹᱦᱟᱹᱭ ᱠᱚᱢᱮ, ᱟᱢ ᱜᱮ ᱱᱩᱠᱩᱣᱟᱜ ᱡᱤᱭᱚᱱ ᱨᱮ ᱛᱟᱦᱮᱱ ᱢᱮ ᱟᱨ ᱫᱟᱭᱟᱣ ᱠᱚᱢᱮ᱾ ᱜᱚ ᱵᱟᱵᱟ ᱦᱩᱠᱩᱢ ᱵᱟᱛᱟᱣ ᱥᱮᱫ ᱞᱮᱠᱟᱛᱮ ᱢᱤᱫᱴᱮᱱ ᱢᱚᱡᱽ ᱡᱩᱣᱟᱹᱱ ᱠᱚᱲᱟ ᱠᱩᱲᱤ ᱠᱚ ᱦᱩᱭᱩᱜ ᱛᱮ ᱢᱚᱦᱤᱢᱟ ᱦᱩᱭᱩᱜ ᱛᱟᱢᱟ ᱟᱢᱟᱜ ᱜᱮ, ᱥᱟᱨᱦᱟᱣ ᱦᱩᱭᱩᱜ ᱛᱟᱢᱟ ᱟᱢᱟᱜ ᱜᱮ᱾ ᱱᱚᱣᱟ ᱠᱚᱭ ᱡᱚᱝ ᱮᱢ ᱟᱸᱡᱚᱢ ᱠᱮᱫ ᱛᱟᱞᱮᱭᱟ, ᱚᱱᱟ ᱤᱭᱟᱹᱛᱮ ᱟᱹᱰᱤ ᱥᱟᱨᱦᱟᱣ᱾ ᱱᱚᱣᱟ ᱞᱮ ᱠᱚᱭ ᱠᱮᱫᱟ ᱡᱤᱥᱩ ᱢᱟᱹᱥᱤ ᱧᱩᱛᱩᱢ ᱛᱮ᱾ ᱟᱢᱮᱱ᱾ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱵᱷᱤᱰᱤᱭᱳ ᱧᱮᱞ ᱠᱟᱛᱮ ᱟᱢ ᱯᱩᱥᱴᱟᱹᱣ ᱛᱮᱢ ᱵᱟᱰᱟᱭ ᱠᱟᱜᱼᱟ ᱡᱮ ᱠᱤ ᱤᱥᱚᱨᱟᱜ ᱜᱮ ᱦᱩᱠᱩᱢ ᱵᱟᱛᱟᱣ ᱠᱟᱛᱮ, ᱤᱥᱚᱨᱟᱜ ᱜᱮ ᱡᱤᱣᱮᱫ ᱠᱟᱛᱷᱟ ᱠᱚ ᱟᱸᱡᱚᱢ ᱠᱟᱛᱮ, ᱢᱚᱱ ᱨᱮ ᱫᱚᱦᱚ ᱠᱟᱛᱮ ᱜᱮ ᱤᱧ ᱫᱚ ᱫᱷᱚᱨᱚᱢ ᱨᱮᱭᱟᱜ ᱫᱩᱱᱤᱭᱟᱹ ᱨᱮᱧ ᱵᱷᱟᱭᱨᱟᱞ ᱫᱟᱲᱮᱭᱟᱜᱼᱟ᱾ ᱱᱚᱣᱟ ᱯᱩᱥᱴᱟᱹᱣ ᱛᱮ ᱟᱢᱮᱢ ᱵᱟᱰᱟᱭ ᱠᱟᱜᱼᱟ᱾ ᱟᱫᱚ ᱤᱥᱚᱨᱟᱜ ᱠᱟᱛᱷᱟ ᱠᱚ ᱟᱨᱦᱚᱸ ᱵᱟᱰᱟᱭ ᱥᱟᱱᱟᱭᱮᱫ ᱢᱮ ᱠᱷᱟᱡ ᱥᱮ ᱥᱟᱱᱟᱭᱮᱫ ᱢᱮ ᱠᱟᱱᱟ ᱟᱢ ᱠᱟᱹᱭ ᱜᱷᱟᱹᱴ ᱠᱷᱚᱡ ᱤᱧ ᱥᱟᱺᱜᱤᱧᱤᱧ ᱛᱟᱦᱮᱱ, ᱤᱧ ᱦᱚᱛᱮ ᱛᱮ ᱵᱟᱹᱲᱤᱡ ᱠᱟᱹᱢᱤ ᱟᱞᱚ ᱦᱩᱭᱩᱜ, ᱛᱚᱵᱮ ᱢᱟ ᱱᱚᱣᱟ ᱤᱥᱚᱨᱟᱜ ᱠᱟᱛᱷᱟ ᱛᱮᱦᱮᱧ ᱠᱷᱚᱡ ᱟᱨᱠᱤ ᱟᱨᱦᱚᱸ ᱟᱸᱡᱚᱢ ᱢᱮ, ᱱᱚᱣᱟ ᱪᱮᱱᱮᱞ ᱢᱟ ᱥᱟᱵᱥᱠᱨᱟᱭᱤᱵ ᱠᱟᱜ ᱢᱮ, ᱡᱮᱢᱚᱱ ᱡᱟᱣᱜᱮ ᱵᱷᱤᱰᱤᱭᱳ ᱠᱚ ᱟᱢᱮᱢ ᱧᱟᱢ᱾ ᱟᱫᱚ ᱱᱚᱣᱟ ᱪᱮᱱᱮᱞ ᱠᱷᱚᱡ ᱡᱟᱣᱜᱮ, ᱱᱚᱣᱟ ᱴᱤᱢ ᱠᱷᱚᱡ ᱡᱟᱣᱜᱮ ᱟᱯᱮ ᱞᱟᱹᱜᱤᱫ ᱞᱮ ᱠᱚᱭ ᱡᱚᱝ ᱫᱟ, ᱡᱮᱢᱚᱱ ᱤᱥᱚᱨ ᱵᱟᱵᱟ ᱟᱢᱮ ᱵᱷᱚᱨᱟ, ᱟᱢᱮ ᱫᱟᱭᱟᱢᱟ ᱟᱨ ᱟᱢᱟᱜ ᱡᱤᱭᱚᱱ ᱨᱮ ᱵᱚᱫᱚᱞ ᱮ ᱟᱹᱜᱩᱭᱟ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱟᱨᱦᱚᱸ ᱢᱤᱫᱴᱮᱡ ᱵᱷᱤᱰᱤᱭᱳ ᱨᱮᱵᱚᱱ ᱧᱟᱯᱟᱢᱟ, ᱚᱱᱟ ᱨᱮᱵᱚᱱ ᱵᱟᱰᱟᱭᱟ ᱤᱥᱚᱨ ᱟᱢᱟᱜ ᱡᱤᱭᱚᱱ ᱨᱮ ᱪᱮᱫ ᱮ ᱠᱟᱹᱢᱤ ᱠᱟᱱᱟ᱾ ᱛᱚᱵᱮ ᱢᱟ ᱠᱚᱭ ᱡᱚᱝ ᱨᱮ ᱡᱟᱢᱟᱲ ᱠᱟᱱ ᱛᱟᱦᱮᱱ ᱯᱮ, ᱟᱥ ᱟᱨ ᱵᱤᱥᱣᱟᱹᱥ ᱟᱹᱰᱤ ᱡᱟᱢᱟᱲ ᱫᱚᱦᱚᱭ ᱯᱮ᱾ ᱟᱵᱚᱨᱮᱱ ᱡᱤᱥᱩ ᱢᱟᱹᱥᱤᱣᱟᱜ ᱫᱩᱞᱟᱹᱲ ᱫᱚ ᱟᱹᱰᱤ ᱟᱥᱟᱢᱵᱷᱮᱲ ᱜᱮᱭᱟ ᱟᱯᱮ ᱡᱩᱣᱟᱹᱱ ᱵᱚᱭᱦᱟ ᱢᱤᱥᱨᱟ ᱠᱚ ᱞᱟᱹᱜᱤᱫ᱾ ᱤᱧ ᱟᱨ ᱤᱧᱟᱹᱜ ᱴᱤᱢ ᱥᱮᱫ ᱠᱷᱚᱱ ᱟᱯᱮ ᱡᱚᱛᱚ ᱠᱚ ᱡᱤᱥᱩ᱾